5 hours later. Approximately 10 hours later. ᱱᱚᱣᱟ ᱫᱚ ᱢᱟᱨᱟᱝ ᱥᱤᱨᱯᱟᱹ ᱠᱟᱱᱟ, ᱥᱟᱵ ᱠᱟᱜ ᱯᱨᱟᱭᱤᱡᱽ᱾ ᱟᱫᱚ ᱡᱚᱛᱚ ᱧᱮᱧᱮᱞᱤᱭᱟᱹ ᱠᱚ ᱴᱷᱮᱱ ᱞᱤᱧ ᱱᱮᱦᱚᱨᱚᱜ ᱠᱟᱱᱟ, ᱱᱟᱥᱮᱱᱟᱜ ᱛᱤ ᱛᱷᱟᱭᱚ ᱠᱟᱛᱮ ᱵᱚᱱ ᱩᱛᱥᱟᱦᱚ ᱧᱚᱜ ᱠᱚᱢᱟ᱾ ᱡᱟᱦᱟᱸ ᱟᱹᱰᱤ ᱟᱹᱰᱤ ᱥᱟᱨᱦᱟᱣ ᱡᱚᱛᱚ ᱧᱮᱧᱮᱞᱤᱭᱟᱹ ᱵᱚᱭᱦᱟ᱾ ᱱᱚᱣᱟ ᱯᱨᱟᱭᱤᱡᱽ ᱫᱚ ᱱᱟᱜ ᱛᱮᱦᱮᱧ ᱪᱟᱞᱟ ᱟᱵᱚ BCMC club ᱨᱮᱱ ᱯᱟᱹᱨᱩᱠᱷᱤᱭᱟᱹ ᱪᱷᱚᱴᱨᱟᱭ ᱥᱚᱨᱮᱱ᱾ ᱟᱹᱰᱤ ᱟᱹᱰᱤ ᱥᱟᱨᱦᱟᱣ ᱟᱵᱚ ᱠᱚᱢᱤᱴᱤ ᱯᱟᱦᱴᱟ ᱥᱮᱫ ᱠᱷᱚᱱ ᱥᱟᱭ ᱥᱟᱭ ᱞᱟᱥᱟᱬᱦᱮᱫ, ᱟᱨᱦᱚᱸ ᱱᱚᱝᱠᱟ ᱜᱮ ᱱᱟᱜ ᱦᱤᱡᱩᱜ ᱠᱟᱱ ᱥᱮᱨᱢᱟ ᱥᱚᱦᱚᱨ ᱥᱮᱴᱮᱨ᱾ ᱱᱚᱣᱟ ᱯᱨᱟᱭᱤᱡᱽ ᱫᱚᱠᱤᱱ ᱦᱟᱢᱮᱴᱟ ᱪᱷᱚᱴᱨᱟᱭ ᱵᱟᱹᱵᱩ ᱛᱟᱹᱠᱤᱱ, ᱪᱷᱚᱴᱨᱟᱭ ᱥᱚᱨᱮᱱ᱾ ᱱᱚᱣᱟ ᱯᱨᱟᱭᱤᱡᱽ ᱫᱚ ᱱᱟᱜ ᱠᱤᱱ ᱮᱢᱟ ᱪᱷᱚᱴᱨᱟᱭ ᱵᱟᱹᱵᱩ ᱛᱟᱹᱠᱤᱱ, ᱯᱟᱨᱵᱚᱛᱤ ᱵᱟᱥᱠᱮ᱾ ᱱᱚᱣᱟ ᱫᱚ ᱛᱷᱟᱨᱰ ᱯᱨᱟᱭᱤᱡᱽ ᱞᱮᱠᱟᱛᱮ ᱠᱤᱱ ᱦᱟᱢᱮᱴ ᱟᱠᱟᱫᱟ᱾ ᱥᱤᱨᱟᱢᱪᱚᱸᱫᱽᱨᱯᱩᱨ᱾ ᱟᱹᱰᱤ ᱟᱹᱰᱤ ᱥᱟᱨᱦᱟᱣ᱾ ᱫᱚᱥᱟᱨ ᱥᱤᱨᱯᱟᱹ ᱦᱟᱢᱮᱴ ᱟᱠᱟᱫ ᱠᱤᱱ ᱠᱟᱹᱱᱤᱭᱟᱱᱤ᱾ ᱱᱚᱣᱟ ᱥᱤᱨᱯᱟᱹ ᱫᱚᱠᱤᱱ ᱪᱟᱞᱟᱜᱼᱟ ᱟᱵᱚ ᱵᱤᱫᱩ ᱪᱟᱸᱫᱟᱱ ᱢᱮᱢᱳᱨᱤᱭᱟᱞ ᱠᱞᱟᱵᱽ ᱨᱮᱱ ᱠᱮᱥᱤᱭᱟᱨ ᱜᱚᱢᱠᱮ ᱩᱫᱚᱭᱱᱟᱛᱷ ᱵᱮᱥᱨᱟ ᱛᱟᱹᱠᱤᱱ᱾ ᱱᱩᱠᱤᱱ ᱫᱚ ᱱᱟᱜ ᱫᱚᱥᱟᱨ ᱯᱨᱟᱭᱤᱡᱽ᱾ ᱛᱚᱵᱮ ᱛᱮᱦᱮᱧ ᱡᱟᱦᱟᱸ ᱨᱮ ᱥᱟᱨᱦᱟᱣ ᱞᱮ ᱮᱢᱟᱵᱤᱱ ᱠᱟᱱᱟ ᱟᱨ ᱟᱹᱰᱤ ᱡᱳᱨ ᱵᱤᱱ ᱨᱟᱹᱥᱠᱟᱹ ᱦᱚᱪᱚ ᱠᱮᱫ ᱵᱚᱱᱟ, ᱥᱟᱶᱛᱮ ᱟᱵᱚ ᱵᱤᱱ ᱨᱟᱹᱥᱠᱟᱹᱭᱮᱱᱟ᱾ ᱛᱚᱵᱮ ᱱᱚᱣᱟ ᱥᱤᱨᱯᱟᱹ ᱫᱚᱠᱤᱱ ᱪᱟᱞᱟ ᱵᱤᱯᱤᱱ ᱵᱤᱦᱟᱨᱤ ᱦᱟᱸᱥᱫᱟ, ᱟᱵᱚ ᱮᱰᱵᱷᱟᱭᱡᱟᱨ ECLC club ᱨᱮ᱾ ᱛᱚᱵᱮ ᱱᱩᱠᱤᱱ ᱫᱚ ᱯᱳᱭᱞᱳ ᱥᱤᱨᱯᱟᱹ ᱠᱤᱱ ᱦᱟᱢᱮᱴ ᱟᱠᱟᱫ ᱵᱚᱭᱦᱟ, ᱡᱚᱛᱚ ᱜᱮ ᱛᱤ ᱛᱷᱟᱭᱚ ᱠᱟᱛᱮ ᱵᱚᱱ ᱥᱟᱨᱦᱟᱣ ᱠᱤᱱᱟ᱾ ᱟᱹᱰᱤ ᱟᱹᱰᱤ ᱥᱟᱨᱦᱟᱣ᱾ ᱟᱹᱵᱤᱱᱟᱜ ᱢᱚᱱᱮ ᱨᱮ ᱪᱮᱫ ᱞᱮᱠᱟ ᱵᱤᱱ ᱵᱩᱡᱷᱟᱹᱣᱮᱫᱟ? ᱱᱟᱥᱮᱱᱟᱜ ᱦᱩᱱᱟᱹᱝ ᱵᱤᱱ ᱞᱟᱹᱭ ᱥᱚᱫᱚᱨ ᱧᱚᱜᱟ᱾ ᱟᱹᱰᱤ ᱠᱩᱥᱤ ᱞᱤᱧ ᱵᱩᱡᱷᱟᱹᱣᱮᱫᱟ᱾ ᱯᱷᱟᱥᱴ ᱞᱤᱧ ᱤᱫᱤ ᱟᱠᱟᱫᱼᱟ ᱢᱮᱱᱛᱮ ᱟᱹᱰᱤ ᱠᱩᱥᱤ ᱞᱤᱧ ᱵᱩᱡᱷᱟᱹᱣᱮᱫᱼᱟ᱾ ᱛᱮᱦᱮᱧ ᱞᱤᱧ ᱤᱫᱤ ᱟᱠᱟᱫᱼᱟ ᱯᱷᱟᱥᱴ ᱱᱚᱰᱮ ᱠᱷᱚᱱᱟᱜ᱾ ᱟᱪᱪᱷᱟ, ᱟᱪᱪᱷᱟ, ᱟᱹᱰᱤ ᱠᱩᱥᱤ ᱠᱤᱱ ᱵᱩᱡᱷᱟᱹᱣᱮᱫᱼᱟ᱾ ᱢᱟᱱᱮ ᱠᱩᱥᱤᱛᱮ ᱯᱟᱞᱮᱱ ᱪᱤᱨᱠᱟᱹ ᱪᱤᱨᱠᱤ ᱠᱟᱱᱟ ᱢᱚᱱᱮ ᱠᱚ᱾ ᱛᱚᱵᱮ ᱱᱚᱣᱟ ᱰᱟᱺᱜᱩᱣᱟᱹ ᱠᱩᱲᱤ ᱯᱟᱦᱴᱟ ᱫᱚ ᱱᱚᱰᱮ ᱜᱮ ᱢᱩᱪᱟᱹᱫ ᱟᱠᱟᱱᱟ᱾ ᱠᱩᱲᱤ ᱯᱟᱦᱴᱟ ᱠᱟᱯᱨᱟ ᱴᱩᱰᱩ ᱵᱷᱟᱞᱩᱡᱩᱲᱤ᱾ ᱯᱷᱟᱥᱴ ᱯᱨᱟᱭᱤᱡᱽ ᱱᱟᱦᱟᱜ ᱱᱚᱣᱟ ᱫᱚ, ᱛᱚ ᱠᱩᱲᱤ ᱯᱟᱦᱴᱟ ᱥᱮᱫ ᱠᱷᱚᱱ ᱯᱷᱟᱥᱴ ᱯᱨᱟᱭᱤᱡᱽ ᱮᱛᱚᱦᱚᱵ ᱥᱤᱨᱯᱟᱹ᱾ ᱱᱚᱣᱟ ᱫᱚᱠᱤᱱ ᱪᱟᱞᱟ ᱟᱵᱚ ᱠᱚᱢᱤᱴᱤ ᱨᱤᱱᱤᱡ ᱢᱮᱢᱵᱟᱨ ᱥᱚᱨᱵᱮᱥᱣᱚᱨ ᱥᱚᱨᱮᱱ᱾ ᱥᱚᱨᱵᱮᱥᱣᱚᱨ ᱥᱚᱨᱮᱱ ᱱᱚᱣᱟ ᱥᱤᱨᱯᱟᱹ ᱢᱟᱹᱭ ᱠᱟᱯᱩᱨᱟ ᱵᱤᱴᱤ ᱛᱟᱹᱠᱤᱱ ᱵᱤᱱ ᱪᱟᱞ ᱟᱠᱤᱱᱟ᱾ ᱟᱹᱰᱤ ᱟᱹᱰᱤ ᱥᱟᱨᱦᱟᱣ᱾ ᱟᱫᱚ ᱵᱤᱴᱤ, ᱢᱟᱱᱮ ᱯᱷᱮᱢᱤᱞᱤ ᱪᱟᱹᱞᱩ ᱠᱟᱛᱮ ᱩᱱᱟᱹᱜ ᱨᱟᱹᱥᱠᱟᱹ, ᱩᱱᱟᱹᱜ ᱢᱟᱱᱮ ᱪᱮᱦᱨᱟ ᱞᱮᱦᱮᱨ ᱠᱚᱫᱚ ᱯᱮ ᱞᱩᱦᱩᱠ ᱜᱮᱭᱟ, ᱱᱚᱣᱟ ᱫᱚ ᱯᱮ ᱴᱨᱮᱱᱤᱝ ᱟᱠᱟᱱᱟ ᱪᱮ ᱟᱯᱮᱭᱟᱜ ᱨᱟᱹᱥᱠᱟᱹ ᱜᱮ ᱩᱱᱟᱹᱜ? ᱟᱞᱮ ᱫᱚ ᱚᱱᱠᱟ ᱫᱚ ᱨᱟᱹᱥᱠᱟᱹ ᱫᱚ ᱟᱞᱮ ᱟᱹᱛᱩ ᱫᱚ ᱢᱮᱱ ᱛᱮᱜᱮ ᱥᱮ ᱠᱚ ᱢᱮᱱᱟ ᱵᱚᱲᱚ, ᱠᱤᱱᱛᱩ ᱟᱹᱰᱤ ᱤᱭᱟᱹ ᱡᱩᱢᱤᱫᱟᱨ᱾ ᱟᱹᱰᱤ ᱟᱹᱰᱤ ᱥᱟᱨᱦᱟᱣ᱾ ᱟᱹᱰᱤ ᱡᱩᱢᱤᱫ ᱟᱹᱛᱩ ᱠᱟᱱᱟ, ᱡᱟᱦᱟᱸ ᱟᱵᱚ ᱴᱨᱟᱰᱤᱥᱚᱱᱟᱞ ᱟᱵᱚ ᱠᱚ ᱛᱚᱸᱜᱮ ᱫᱚᱦᱚ ᱟᱠᱟᱫᱼᱟ᱾ ᱟᱫᱚ ᱚᱸᱰᱮ ᱟᱞᱮ ᱦᱚᱸ ᱚᱸᱰᱮ ᱢᱟ ᱠᱩᱲᱤ ᱠᱚᱲᱟ ᱜᱟᱹᱰᱤ ᱠᱚ ᱪᱟᱞᱟᱜᱼᱟ, ᱮᱱᱠᱷᱟᱱ ᱟᱞᱮ ᱦᱚᱸ ᱜᱟᱹᱰᱤ ᱠᱚᱞᱮ ᱪᱟᱞᱟᱣ ᱵᱟᱲᱟᱜᱼᱟ, ᱚᱱᱟ ᱠᱚᱨᱮ ᱮᱱᱮᱡ ᱵᱟᱲᱟ ᱠᱚ ᱚᱱᱟ ᱠᱚᱨᱮ ᱛᱮ, ᱟᱨ ᱡᱟᱦᱟᱸ ᱠᱚᱨᱮ ᱚᱱᱠᱟ ᱜᱮ ᱮᱱᱮᱡ ᱵᱟᱲᱟ ᱠᱚ ᱚᱱᱟ ᱠᱚᱨᱮ ᱯᱨᱟᱭᱤᱡᱽ ᱠᱚ ᱧᱟᱢ ᱠᱟᱜᱼᱟ᱾ ᱟᱹᱰᱤ ᱟᱹᱰᱤ ᱥᱟᱨᱦᱟᱣ᱾ ᱛᱚᱵᱮ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱢᱟᱱᱮ ᱜᱤᱫᱽᱨᱟᱹ ᱯᱤᱫᱽᱨᱟᱹ ᱠᱚ ᱥᱟᱢᱴᱟᱣ ᱟᱠᱟᱫ ᱛᱩᱞᱩᱡ ᱠᱟᱛᱮ ᱨᱮᱦᱚᱸ, ᱢᱟᱱᱮ ᱱᱚᱣᱟ ᱥᱤᱨᱯᱟᱹ ᱫᱚᱠᱤᱱ ᱪᱟᱞᱟ ᱠᱟᱨᱤᱭᱟ ᱥᱚᱨᱮᱱ ᱜᱚᱢᱠᱮ ᱛᱤᱠᱤᱱ, ᱟᱵᱚ ᱱᱚᱣᱟ ᱠᱚᱢᱤᱴᱤ ᱨᱤᱱᱤᱡ ᱥᱮᱠᱨᱮᱴᱟᱨᱤ ᱜᱚᱢᱠᱮ᱾ ᱵᱚᱭᱦᱟ ᱦᱩᱰᱤᱧ ᱦᱩᱰᱤᱧ ᱜᱮ ᱧᱮᱞᱚᱜᱼᱟ, ᱢᱟᱱᱮ ᱪᱮᱦᱨᱟ ᱡᱤᱱᱤᱥ ᱫᱚ ᱦᱩᱰᱤᱧ ᱦᱩᱰᱤᱧ ᱜᱮ ᱧᱮᱞᱚᱜᱼᱟ, ᱵᱟᱹᱠᱤ ᱛᱚ ᱵᱷᱤᱛᱨᱤ ᱨᱮ ᱩᱱᱟᱹᱜ ᱱᱟᱯᱟᱭ ᱜᱮ ᱛᱟᱦᱮᱱᱟ᱾ ᱟᱹᱰᱤ ᱟᱹᱰᱤ ᱥᱟᱨᱦᱟᱣ᱾ ᱵᱟᱹᱞᱤ ᱢᱩᱨᱢᱩ ᱛᱟᱹᱠᱤᱱ ᱟᱵᱚ ᱵᱚᱱ ᱧᱟᱢ ᱟᱠᱟᱫᱼᱟ ᱪᱷᱚᱵᱤᱨᱟᱱᱤ ᱥᱚᱨᱮᱱ, ᱵᱷᱩᱛᱟᱹᱨᱟᱢᱫᱟ᱾ ᱠᱤᱱ ᱪᱟᱞᱟᱜᱼᱟ ᱟᱵᱚ ᱵᱤᱥᱤᱮᱢᱥᱤ ᱠᱞᱟᱵᱽ ᱨᱤᱱᱤᱡ ᱯᱚᱨᱤᱪᱚᱭ ᱰᱟᱠᱛᱟᱨ ᱵᱟᱹᱵᱩ᱾ ᱛᱚ ᱡᱟᱦᱳ, ᱟᱹᱠᱤᱱ ᱦᱚᱸ ᱱᱚᱣᱟ ᱥᱤᱨᱯᱟᱹ ᱪᱟᱯᱟᱞ ᱟᱠᱷᱲᱟ ᱨᱮ ᱦᱚᱠᱫᱟᱨ ᱠᱤᱱ ᱧᱟᱢ ᱟᱠᱟᱫᱼᱟ, ᱦᱚᱠ ᱠᱤᱱ ᱧᱟᱢ ᱟᱠᱟᱫᱼᱟ, ᱚᱱᱟᱛᱮ ᱟᱹᱰᱤ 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 ᱞᱮ ᱥᱟᱨᱦᱟᱣ ᱠᱤᱱᱟ᱾ ᱵᱩᱰᱷᱤ ᱠᱩᱲᱤ ᱯᱟᱦᱴᱟ ᱥᱮᱫ ᱠᱷᱚᱱ ᱡᱟᱦᱳ, ᱟᱹᱰᱤ ᱟᱹᱰᱤ ᱥᱟᱨᱦᱟᱣ ᱠᱚᱢᱤᱴᱤ ᱯᱟᱦᱴᱟ ᱥᱮᱫ ᱠᱷᱚᱱ ᱥᱟᱭ ᱥᱟᱭ ᱡᱚᱦᱟᱨ᱾ ᱟᱨᱦᱚᱸ ᱱᱚᱝᱠᱟ ᱜᱮ ᱛᱚᱸᱜᱮ ᱠᱟᱜ ᱢᱟ ᱡᱤᱵᱚᱱ ᱛᱟᱦᱮᱱ ᱵᱷᱳᱨ᱾ ᱫᱚᱥᱟᱨ ᱥᱤᱨᱯᱟᱹ ᱵᱟᱥᱚᱱᱛᱤ ᱢᱟᱨᱟᱱᱰᱤ, ᱟᱞᱦᱟᱯᱟᱱᱤ᱾ ᱵᱟᱥᱚᱱᱛᱤ ᱢᱟᱨᱟᱱᱰᱤ, ᱟᱞᱦᱟᱯᱟᱱᱤ᱾ ᱱᱚᱣᱟ ᱫᱚ ᱢᱟᱹᱭ ᱜᱩᱨᱩᱣᱟᱨᱤ ᱦᱟᱸᱥᱫᱟ ᱛᱟᱹᱠᱤᱱ ᱠᱤᱱ ᱪᱟᱞᱟ᱾ ᱛᱚᱵᱮ ᱟᱹᱰᱤ ᱟᱹᱰᱤ ᱥᱟᱨᱦᱟᱣ᱾ ᱢᱟ, ᱦᱚᱲ ᱢᱟᱨᱟᱝ ᱦᱩᱰᱤᱧ ᱠᱚᱫᱚ ᱪᱮᱫ ᱦᱚᱸ ᱵᱟᱝ ᱠᱟᱱᱟ᱾ ᱟᱫᱚ ᱥᱟᱱᱛᱚᱨᱟᱢ ᱢᱩᱨᱢᱩ ᱠᱚ ᱞᱮᱠᱟ ᱛᱮᱜᱮ ᱧᱟᱢ ᱟᱠᱟᱫ ᱯᱟᱱᱚ ᱢᱩᱨᱢᱩ, ᱦᱟᱹᱞᱠᱤᱪᱩᱣᱟᱹ, ᱦᱟᱹᱞᱠᱤᱪᱩᱣᱟᱹ᱾ ᱱᱚᱣᱟ ᱫᱚ ᱟᱵᱚ ᱠᱚᱢᱤᱴᱤ ᱨᱤᱱᱤᱡ ᱥᱚᱫᱚᱥᱥᱚ ᱥᱤᱝᱨᱟᱹᱭ ᱵᱟᱹᱵᱩ ᱛᱟᱹᱠᱤᱱ ᱠᱤᱱ ᱪᱟᱞᱟ᱾ ᱟᱹᱰᱤ ᱟᱹᱰᱤ ᱥᱟᱨᱦᱟᱣ᱾ ᱦᱚᱸ, ᱟᱫᱚ ᱱᱟᱥᱮᱱᱟᱜ ᱞᱤᱧ ᱠᱩᱞᱤ ᱧᱚᱜ ᱵᱤᱱᱟ, ᱱᱟᱥᱮᱱᱟᱜ ᱞᱤᱧ ᱠᱩᱞᱤ ᱧᱚᱜ ᱵᱤᱱᱟ᱾ ᱱᱚᱰᱮ ᱫᱚ ᱩᱱᱟᱹᱜ ᱥᱟᱺᱜᱤᱧ ᱠᱷᱚᱱ ᱞᱟᱜᱽᱲᱮ ᱮᱱᱮᱡ ᱜᱮᱵᱤᱱ ᱦᱮᱡ ᱞᱮᱱᱟ ᱪᱮ ᱱᱚᱰᱮ ᱯᱮᱲᱟ ᱠᱚᱵᱤᱱ ᱦᱮᱡ ᱟᱠᱟᱱᱟ ᱚᱱᱠᱟ? ᱯᱮᱲᱟ ᱞᱤᱧ ᱦᱮᱡ ᱟᱠᱟᱱᱟ᱾ ᱟᱨ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱜᱼᱟ? ᱟᱹᱰᱤ ᱨᱟᱹᱥᱠᱟᱹ ᱜᱮ, ᱛᱟᱞᱮ ᱜᱷᱩᱴᱩ ᱢᱟ ᱟᱹᱰᱤ ᱨᱟᱹᱥᱠᱟᱹ ᱜᱮᱭᱟ᱾ ᱟᱹᱰᱤ ᱟᱹᱰᱤ ᱥᱟᱨᱦᱟᱣ, ᱛᱟᱞᱮ ᱜᱷᱩᱴᱩ ᱢᱟ ᱟᱹᱰᱤ ᱨᱟᱹᱥᱠᱟᱹ ᱜᱮᱭᱟ ᱠᱤᱱ ᱢᱮᱱᱮᱜᱼᱟ᱾ ᱛᱚᱵᱮ ᱡᱟᱦᱳ, ᱛᱮᱦᱮᱧ ᱚᱱᱟ ᱨᱟᱹᱥᱠᱟᱹ ᱥᱟᱶᱛᱮ ᱯᱨᱟᱭᱤᱡᱽ ᱦᱚᱸᱠᱤᱱ ᱦᱟᱢᱮᱴ ᱟᱠᱟᱫ ᱜᱮᱭᱟ᱾ ᱛᱮᱦᱮᱧᱟᱜ ᱱᱚᱣᱟ ᱥᱤᱨᱯᱟᱹ ᱪᱟᱯᱟᱞ ᱟᱠᱷᱲᱟ ᱫᱚ ᱱᱚᱰᱮ ᱜᱮᱞᱮ ᱠᱮᱪᱮᱫᱮᱜᱼᱟ ᱵᱤᱫᱩ ᱪᱟᱸᱫᱟᱱ ᱦᱚᱛᱮᱛᱮ᱾ ᱛᱚᱵᱮ ᱥᱟᱱᱟᱢ ᱠᱚᱜᱮ ᱞᱟᱥᱟᱲᱦᱮᱫ